ᱨᱤᱢᱤᱞ ᱥᱤᱛᱩᱝ, ᱨᱤᱢᱤᱞ ᱥᱤᱛᱩᱝ, ᱟᱨ ᱟᱹᱰᱤ ᱩᱫᱽᱜᱟᱹᱨ ᱵᱩᱡᱷᱟᱹᱜ ᱠᱟᱱᱟ᱾ ᱩᱦᱩᱵ ᱜᱮ᱾ ᱟᱨ ᱱᱚᱛᱮ ᱨᱮ ᱵᱚᱥ ᱤᱧ ᱛᱤᱸᱜᱩ ᱟᱠᱟᱫᱼᱟ, ᱛᱤᱸᱜᱩ ᱟᱠᱟᱫ ᱟᱹᱧ, ᱛᱟᱺᱜᱤ ᱟᱠᱟᱫ ᱟᱹᱧ, ᱛᱤᱸᱜᱩ ᱫᱚ ᱵᱟᱝ, ᱟᱹᱣᱨᱤ ᱦᱤᱡᱩᱜᱼᱟ᱾ ᱟᱨ ᱫᱟᱠᱟᱧ ᱵᱷᱮᱡᱟᱭ ᱞᱟᱹᱜᱤᱫ ᱱᱚᱜᱼᱚᱭ ᱛᱟᱨᱟᱝ ᱥᱟᱨ ᱡᱮᱠᱷᱟ᱾ ᱟᱨ ᱛᱮᱦᱮᱧ ᱫᱚ ᱰᱚᱵᱚᱞ ᱰᱤᱭᱩᱴᱤ ᱛᱟᱭ ᱯᱟᱲᱟᱣ ᱟᱠᱟᱱᱟ, ᱛᱚ ᱚᱱᱟ ᱤᱫᱤ ᱛᱮ ᱱᱟᱦᱟᱜ ᱫᱟᱠᱟᱧ ᱵᱷᱮᱡᱟ ᱟᱭ ᱠᱟᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ 1:40, ᱛᱚ ᱵᱚᱥ ᱫᱚ ᱟᱹᱣᱨᱤ ᱦᱤᱡᱩᱜᱼᱟ, ᱦᱤᱡᱩᱜ ᱠᱟᱱᱟ ᱯᱟᱞᱮᱱ, ᱵᱚᱥ ᱠᱟᱱ ᱜᱮᱭᱟ᱾ ᱟᱨ ᱤᱱᱟᱹ ᱱᱚᱝᱠᱟᱛᱮ 1:42, 47 ᱤᱱᱟᱹ ᱵᱷᱤᱛᱤᱨ ᱛᱮ ᱯᱟᱨᱚᱢᱟᱭ᱾ ᱛᱚ ᱛᱤᱱᱨᱮ ᱦᱤᱡᱩᱜ ᱠᱟᱱᱟ ᱱᱟᱦᱟᱜ, ᱟᱹᱰᱤ ᱧᱟᱞᱟᱜ ᱨᱮ ᱧᱮᱞᱚᱜ ᱠᱟᱱᱟ᱾ ᱟᱨ ᱵᱷᱮᱡᱟ ᱞᱮᱜᱮ ᱛᱟᱵᱚᱱᱤᱧ᱾ ᱟᱵᱚ ᱥᱟᱢᱱᱟ ᱨᱤᱱᱤᱡ ᱱᱟᱦᱟᱜ ᱪᱟᱞᱟᱜ ᱠᱟᱱᱟᱭ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱯᱟᱨᱟᱵᱽ ᱨᱮᱱᱟᱝ ᱫᱚᱥᱟᱨ ᱫᱤᱱ ᱠᱟᱱᱟ, ᱜᱚᱢᱦᱟ ᱵᱟᱥᱠᱮ᱾ ᱛᱚ ᱦᱚᱞᱟ ᱵᱚᱱ ᱜᱚᱢᱦᱟᱭᱮᱱᱟ, ᱛᱮᱦᱮᱧ ᱫᱚ ᱵᱟᱥᱠᱮ ᱜᱚᱫ ᱟᱠᱟᱫᱼᱟ ᱵᱚᱱ᱾ ᱟᱨ ᱛᱮᱦᱮᱧ ᱩᱛᱟᱹᱨ ᱥᱤᱛᱩᱝ ᱮᱜᱼᱟᱭ, ᱢᱤᱫ ᱦᱟᱴ ᱩᱛᱟᱹᱨ ᱵᱟᱭ ᱥᱤᱛᱩᱝ ᱞᱮᱫ ᱛᱟᱦᱮᱱᱚᱜ᱾ ᱯᱩᱨᱟᱹ ᱧᱩᱨ ᱫᱚ ᱚᱱᱠᱟ ᱢᱤᱫ ᱵᱮᱲᱟᱭ ᱧᱩᱨᱮᱫ ᱛᱟᱦᱮᱱ ᱫᱟᱜ ᱠᱚ, ᱟᱨ ᱢᱤᱫ ᱵᱮᱲᱟᱭ ᱧᱩᱨᱮᱜᱼᱟᱭ ᱟᱨ ᱚᱱᱟ ᱥᱚᱠᱛᱚ ᱫᱚ ᱵᱟᱝ ᱜᱮ, ᱚᱱᱠᱟ ᱡᱟᱹᱯᱩᱫ ᱞᱮᱠᱟ᱾ ᱟᱨ ᱥᱤᱛᱩᱝ ᱫᱚ ᱵᱟᱭ ᱥᱤᱛᱩᱝ ᱟᱠᱟᱫᱼᱟᱭ, ᱛᱚ ᱢᱤᱫ ᱦᱟᱯᱛᱟ ᱩᱛᱟᱹᱨ, ᱛᱚ ᱛᱮᱦᱮᱧ ᱩᱛᱟᱹᱨ ᱱᱟᱦᱟᱜ ᱪᱟᱸᱫᱚ ᱵᱚᱸᱜᱟᱭ ᱧᱮᱞ ᱧᱟᱢᱚᱜ ᱠᱟᱱᱟ᱾ ᱟᱨ ᱱᱤᱛᱚᱝ ᱢᱤᱱᱟᱹᱧᱟ ᱪᱷᱟᱫᱽ ᱪᱮᱛᱟᱱ ᱨᱮ ᱛᱟᱵᱚ, ᱟᱨ ᱱᱚᱛᱮ ᱨᱮ ᱞᱩᱜᱽᱲᱤ ᱠᱚᱧ ᱥᱟᱯᱷᱟ ᱵᱟᱲᱟ ᱠᱮᱜᱼᱟᱹᱧ᱾ ᱱᱚᱜᱼᱚᱭ ᱱᱤᱭᱟᱹ ᱠᱚᱫᱚ ᱮᱱᱟᱝ ᱥᱮᱛᱟᱜ ᱨᱤᱧ ᱥᱟᱯᱷᱟ ᱞᱮᱫ ᱛᱟᱦᱮᱱ, ᱦᱟᱣᱮᱫ ᱟᱠᱟᱱᱟ᱾ ᱟᱨ ᱱᱚᱛᱮ ᱵᱟᱹᱞᱴᱤᱱ ᱠᱚᱨᱮ ᱟᱫᱷᱟᱱ ᱢᱮᱱᱟᱜᱼᱟ᱾ ᱱᱚᱜᱼᱚᱭ ᱱᱚᱣᱟ ᱫᱚ ᱟᱹᱣᱨᱤᱧ ᱛᱟᱥᱮᱭᱟ, ᱱᱚᱜᱼᱚᱭ ᱱᱚᱰᱮ ᱥᱟᱢᱵᱟᱣ ᱠᱟᱜᱼᱟᱹᱧ᱾ ᱱᱚᱜᱼᱚᱭ ᱛᱟᱨᱟᱝ᱾ ᱟᱨ ᱛᱟᱥᱮ ᱡᱟᱭᱜᱟ ᱚᱱᱠᱟ ᱵᱟᱹᱱᱩᱜ ᱟᱹᱱᱤᱡ ᱥᱮ, ᱮᱱᱠᱷᱟᱱ ᱟᱬᱜᱟᱛ ᱨᱮ ᱱᱚᱣᱟ ᱞᱩᱜᱽᱲᱤ ᱠᱚᱧ ᱥᱟᱯᱷᱟ ᱢᱟᱲᱟᱝ ᱠᱟᱜᱼᱟᱹᱧ ᱟᱨ ᱱᱚᱣᱟ ᱱᱟᱦᱟᱜ ᱦᱟᱹᱨ ᱤᱫᱤᱭᱟᱹᱧ ᱟᱨ ᱱᱚᱰᱮ ᱜᱮ, ᱟᱨ ᱱᱚᱣᱟ ᱠᱚᱧ ᱛᱟᱥᱮ ᱠᱟᱜᱼᱟᱹᱧ ᱱᱟᱦᱟᱜ᱾ ᱟᱨ ᱵᱟᱱᱟᱨ ᱯᱟᱦᱴᱟ ᱪᱷᱟᱫᱽ ᱨᱤᱧ ᱛᱟᱥᱮ ᱟᱠᱟᱜᱼᱟ, ᱟᱵᱚ ᱯᱟᱦᱴᱟ ᱨᱮᱦᱚᱸ ᱟᱨ ᱦᱟᱱᱟ ᱯᱟᱦᱴᱟ ᱨᱮᱦᱚᱸ, ᱩᱱᱠᱩᱣᱟᱜ ᱨᱮ, ᱚᱱᱟ ᱯᱟᱦᱴᱟ ᱨᱮᱦᱚᱸᱧ ᱛᱟᱥᱮ ᱟᱠᱟᱜᱼᱟᱹᱧ᱾ ᱛᱚ ᱯᱟᱨᱟᱵᱽ ᱠᱚ ᱪᱟᱵᱟ ᱠᱟᱛᱮᱫ ᱩᱛᱟᱹᱨ ᱥᱟᱯᱷᱟ ᱦᱩᱭᱩᱜ ᱠᱟᱱᱟ᱾ ᱟᱨ ᱱᱮᱛᱟᱨ ᱢᱟ ᱡᱟᱦᱟᱸ ᱛᱤᱥ ᱜᱮ, ᱪᱮᱫ ᱤᱧ ᱞᱟᱹᱭ ᱵᱮᱱᱟ, ᱦᱳᱭ, ᱡᱟᱦᱟᱸ ᱛᱤᱥ ᱜᱮᱵᱚᱱ ᱥᱚᱨᱚᱯ ᱥᱟᱵᱚᱱ ᱵᱚᱱ ᱠᱩᱲᱟᱹᱜ ᱠᱟᱱ ᱜᱮᱫᱚ, ᱡᱟᱦᱟᱸ ᱛᱤᱥ ᱜᱮᱵᱚᱱ ᱥᱟᱯᱷᱟᱭᱟ᱾ ᱩᱱᱫᱤᱱ ᱫᱚ ᱛᱟᱦᱮᱱᱚᱜ ᱚᱱᱟ ᱛᱚᱨᱚᱡ ᱠᱚᱛᱮ ᱠᱚ ᱥᱚᱵᱚᱫ, ᱛᱤᱠᱤ ᱥᱚᱵᱚᱫᱚᱜ ᱛᱮᱠᱚ ᱞᱩᱜᱽᱲᱤ ᱱᱟᱦᱟᱜ, ᱦᱚᱲ ᱫᱚ ᱵᱟᱝᱜᱮ, ᱞᱩᱜᱽᱲᱤ ᱥᱚᱨᱚᱯ ᱛᱮᱠᱚ ᱛᱤᱠᱤ ᱥᱚᱵᱚᱫ ᱛᱮ ᱯᱟᱨᱟᱵᱽ ᱡᱚᱦᱚᱜ ᱫᱚ ᱧᱟᱢ ᱧᱟᱢ ᱛᱮᱠᱚ ᱥᱟᱯᱷᱟᱭᱟᱠᱚ ᱚᱲᱮᱡ ᱚᱲᱮᱡᱟᱜ ᱠᱚ᱾ ᱛᱚ ᱟᱨ ᱱᱮᱛᱟᱨ ᱢᱟ ᱚᱱᱠᱟ ᱢᱟ ᱵᱟᱝᱟ᱾ ᱛᱚ ᱡᱟᱦᱟᱸ ᱛᱤᱥ ᱜᱮᱢ ᱥᱟᱯᱷᱟ ᱥᱟᱱᱟ ᱠᱮᱫ ᱢᱮ, ᱩᱱ ᱡᱚᱦᱚᱜ ᱜᱮᱢ ᱥᱟᱯᱷᱟᱭᱟ᱾ ᱚᱱᱟ ᱠᱷᱟᱹᱛᱤᱨ ᱦᱟᱸᱜ ᱛᱟᱵᱚᱱ ᱵᱟᱥᱠᱮ ᱠᱟᱛᱮᱱ ᱥᱟᱯᱷᱟ ᱦᱩᱭᱮᱱᱟ᱾ ᱟᱨ ᱯᱟᱨᱟᱵᱽ ᱢᱟᱲᱟᱝ ᱨᱤᱧ ᱫᱷᱟᱣ ᱞᱮᱫ ᱜᱮ ᱛᱟᱦᱮᱱ ᱥᱟᱯᱷᱟ ᱢᱮᱱᱛᱮ, ᱟᱨ ᱵᱟᱹᱧ ᱥᱟᱯᱷᱟ ᱫᱟᱲᱮᱭᱟᱫ, ᱥᱤᱛᱩᱝ ᱜᱮ ᱵᱟᱝ, ᱚᱱᱟ ᱤᱫᱤ ᱛᱮ ᱱᱟᱦᱟᱜ ᱵᱟᱹᱧ ᱥᱟᱯᱷᱟ ᱞᱮᱫᱼᱟ᱾ ᱟᱫᱚ ᱱᱚᱜᱼᱚᱭ ᱵᱟᱥᱠᱮ ᱵᱟᱥᱠᱮ ᱥᱟᱯᱷᱟ ᱵᱟᱲᱟ ᱦᱩᱭᱮᱱᱟ᱾ ᱟᱨ ᱜᱚᱢᱦᱟ ᱨᱮ ᱢᱟᱱᱮ ᱚᱲᱟᱜ ᱠᱚᱦᱚᱸ ᱵᱟᱵᱚᱱ ᱥᱮᱱ ᱞᱮᱱᱟ᱾ ᱚᱲᱟᱜ ᱠᱷᱚᱱᱟᱜ ᱱᱮᱛᱟᱨ ᱫᱷᱟᱨᱟ ᱜᱮ ᱦᱮᱡ ᱦᱩᱭ ᱟᱠᱟᱱ ᱛᱮ ᱱᱟᱦᱟᱜ ᱵᱟᱵᱚᱱ ᱥᱮᱱ ᱞᱮᱱᱟ᱾ ᱟᱨ ᱟᱵᱚ ᱤᱱᱟᱹ ᱫᱷᱟᱨᱟ ᱫᱷᱟᱨᱤ ᱢᱟ ᱵᱟᱰᱟᱭ ᱟᱠᱟᱫ ᱜᱮᱭᱟ ᱵᱚᱱ, ᱵᱟᱸᱠᱵᱚᱲ ᱟᱨ ᱥᱩᱞᱟᱹᱭᱯᱟᱲ ᱰᱮᱢ᱾ ᱜᱚᱢᱦᱟ ᱵᱟᱥᱠᱮ ᱫᱚ ᱯᱩᱨᱟᱹ ᱠᱚ ᱥᱮᱱᱚᱜᱼᱟ, ᱯᱩᱨᱟᱹ ᱯᱷᱮᱢᱚᱥ ᱜᱮᱭᱟ ᱚᱱᱛᱮ ᱫᱚ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱟᱵᱚ ᱵᱟᱵᱚᱱ ᱥᱮᱱ ᱞᱮᱱ ᱫᱚ ᱚᱲᱟᱜ ᱛᱮ, ᱵᱟᱠᱷᱟᱱ ᱦᱤᱱᱟᱹᱝ ᱟᱵᱚ ᱦᱚᱸᱵᱚᱱ ᱥᱮᱱ ᱠᱚᱜ ᱜᱮᱭᱟ᱾ ᱛᱚ ᱱᱚᱜᱼᱚ ᱱᱚᱝᱠᱟ ᱚᱲᱟᱜ ᱠᱚᱨᱮ ᱜᱮ ᱦᱮᱱᱟᱜ, ᱱᱚᱰᱮ ᱵᱟᱡᱟᱨ ᱥᱮᱫ ᱨᱮᱜᱮ ᱛᱟᱦᱮᱸ ᱦᱩᱭᱩᱜ ᱠᱟᱱᱟ᱾ ᱟᱨ ᱫᱚᱥᱟᱨ ᱫᱤᱱ ᱨᱮ ᱛᱟᱵᱚᱱ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱱᱚᱣᱟ ᱠᱚ ᱞᱩᱜᱽᱲᱤ ᱠᱚ ᱛᱟᱵᱚᱱ ᱦᱟᱹᱨ ᱤᱫᱤ ᱞᱟᱹᱜᱤᱫ ᱦᱟᱸᱜ ᱤᱧ ᱨᱚᱦᱚᱲᱮᱱᱟ᱾ ᱥᱮᱛᱟᱜ ᱛᱟᱨᱟ ᱨᱤᱧ ᱥᱟᱯᱷᱟ ᱠᱟᱜᱼᱟᱹᱧ᱾ ᱫᱤᱱ ᱜᱮ ᱥᱮᱛᱟᱜ ᱡᱚᱦᱚᱜ ᱢᱟ ᱨᱤᱢᱤᱞ ᱠᱟᱜ ᱠᱟᱱᱟᱭ᱾ ᱟᱨ ᱢᱮᱱᱟ ᱛᱮᱦᱮᱧ ᱫᱚ ᱥᱟᱯᱷᱟ ᱠᱟᱜᱼᱟᱹᱧ ᱡᱟᱦᱟᱸᱭᱮᱱ ᱜᱮ, ᱡᱩᱫᱤ ᱜᱮ ᱵᱟᱝ, ᱵᱟᱭ ᱥᱤᱛᱩᱝ ᱩᱛᱟᱹᱨᱟ, ᱮᱱᱠᱷᱟᱱ ᱚᱱᱠᱟ ᱜᱮ ᱵᱟᱨ ᱯᱮ ᱫᱤᱱ ᱛᱮ ᱨᱮᱦᱚᱸ ᱦᱚᱭ ᱛᱮ ᱨᱮᱦᱚᱸ ᱦᱟᱣᱮᱫᱚᱜᱼᱟ᱾ ᱟᱨ ᱥᱤᱛᱩᱝ ᱛᱮ ᱡᱟᱦᱟᱸ ᱞᱮᱠᱟ ᱨᱚᱦᱚᱲᱚᱜᱼᱟ ᱟᱨ ᱱᱚᱝᱠᱟ ᱵᱟᱨ ᱯᱮ ᱫᱤᱱ ᱛᱮ ᱡᱟᱦᱟᱸ ᱱᱟᱦᱟᱜ ᱨᱚᱦᱚᱲᱚᱜᱼᱟ, ᱚᱱᱟ ᱪᱮᱫ ᱞᱮᱠᱟ ᱫᱷᱟᱨᱟ ᱪᱚᱝ ᱥᱚᱣᱟ, ᱟᱨ ᱥᱤᱛᱩᱝ ᱛᱮ ᱡᱟᱦᱟᱸ ᱨᱚᱦᱚᱲᱚᱜᱼᱟ, ᱚᱱᱟ ᱫᱚ ᱪᱮᱨᱦᱟ ᱠᱮᱴᱮᱡ ᱨᱚᱦᱚᱲ ᱠᱚᱜᱼᱟ᱾ ᱥᱚᱠᱛᱚ ᱦᱚᱭᱮᱜᱼᱟᱭ᱾ ᱫᱟᱠᱟ ᱠᱚᱫᱚ ᱛᱟᱵᱚᱱ ᱡᱚᱢ ᱵᱟᱲᱟ ᱦᱩᱭᱮᱱᱟ, ᱟᱨ ᱛᱮᱦᱮᱧ ᱫᱚ ᱚᱱᱠᱟ ᱠᱷᱟᱥ ᱪᱮᱫ ᱦᱚᱸ ᱜᱮ ᱟᱭᱴᱮᱢ ᱵᱟᱝ ᱦᱩᱭ ᱞᱮᱱᱟ᱾ ᱛᱮᱦᱮᱧ ᱫᱚ ᱦᱚᱞᱟ ᱥᱟᱨᱮᱡᱟᱜ ᱠᱟᱹᱥᱤ ᱡᱤᱞ ᱜᱮ ᱠᱚᱨᱦᱟ ᱦᱩᱭ ᱞᱮᱱ ᱛᱟᱦᱮᱱᱚᱜ᱾ ᱱᱚᱜᱼᱚᱭ ᱱᱚᱜᱼᱚ ᱱᱚᱝᱠᱟᱱᱟᱜ ᱦᱚᱞᱟ ᱥᱟᱨᱮᱡᱟᱜ ᱫᱚ ᱵᱟᱝ ᱜᱮ, ᱱᱚᱣᱟ ᱢᱩᱱᱜᱟᱹ ᱟᱲᱟᱜ ᱮᱱᱟᱝ ᱟᱹᱜᱩ ᱞᱮᱫ ᱛᱟᱦᱮᱱᱚᱜ ᱤᱧ, ᱛᱚ ᱛᱮᱦᱮᱧ ᱫᱚ ᱚᱱᱟᱜᱮ ᱩᱛᱩ ᱞᱮᱜᱼᱟᱹᱧ, ᱢᱩᱱᱜᱟᱹ ᱟᱲᱟᱜ ᱟᱨ ᱠᱟᱹᱨᱩᱭᱞᱟ ᱵᱷᱟᱡᱟ᱾ ᱟᱨ ᱡᱚᱢ ᱵᱟᱲᱟ ᱦᱩᱭ ᱠᱟᱛᱮ ᱱᱟᱥᱮ ᱡᱤᱨᱟᱹᱣ ᱧᱚᱜ ᱦᱩᱭ ᱞᱮᱱ ᱛᱟᱦᱮᱱᱚᱜ, ᱟᱨ ᱱᱚᱛᱮ ᱨᱮ ᱯᱤᱴᱷᱟᱹᱭ ᱞᱟᱹᱜᱤᱫ ᱤᱧ ᱱᱩᱰᱤᱭᱟᱹ ᱯᱤᱴᱷᱟᱹ᱾ ᱡᱤᱞ ᱢᱟ ᱦᱚᱞᱟ ᱵᱚᱱ ᱯᱤᱴᱷᱟᱹ ᱠᱮᱜᱼᱟ, ᱛᱮᱦᱮᱧ ᱫᱚ ᱱᱩᱰᱤᱭᱟᱹ ᱱᱤᱛᱚᱝ ᱤᱧ ᱯᱤᱴᱷᱟᱹᱭ ᱞᱟᱹᱜᱤᱫᱚᱜ᱾ ᱟᱨ ᱱᱚᱜᱼᱚ ᱱᱚᱝᱠᱟᱧ ᱜᱮᱫ ᱟᱠᱟᱜᱼᱟ, ᱱᱚᱝᱠᱟ ᱠᱟᱛᱮ ᱦᱚᱸᱠᱚ ᱯᱤᱴᱷᱟᱹᱭᱟ, ᱟᱨ ᱯᱩᱨᱟᱹ ᱜᱩᱸᱰᱟᱹ ᱜᱨᱟᱭᱰᱤᱝ ᱠᱟᱛᱮ ᱦᱚᱸ᱾ ᱛᱚ ᱜᱨᱟᱭᱰᱤᱝ ᱠᱟᱛᱮ ᱫᱚ ᱟᱹᱰᱤ ᱫᱷᱟᱣ ᱤᱧ ᱯᱤᱴᱷᱟᱹ ᱵᱟᱲᱟ ᱟᱠᱟᱜᱼᱟ, ᱟᱫᱚ ᱛᱮᱦᱮᱧ ᱫᱚᱧ ᱢᱮᱱᱟ ᱱᱚᱝᱠᱟ ᱜᱚᱴᱟ ᱠᱟᱛᱮ, ᱱᱚᱝᱠᱟ ᱦᱳᱭ ᱱᱟᱥᱮ ᱱᱟᱥᱮ ᱚᱱᱟ ᱵᱷᱳᱜᱽ ᱞᱮᱠᱟ ᱜᱮᱫ ᱠᱟᱛᱮ ᱱᱚᱜᱼᱚ ᱱᱚᱝᱠᱟ ᱡᱟᱦᱟᱸ ᱞᱮᱠᱟᱧ ᱜᱮᱫ ᱟᱠᱟᱫ, ᱚᱱᱠᱟ ᱠᱟᱛᱮ ᱯᱤᱴᱷᱟᱹ ᱦᱩᱭᱩᱜᱼᱟ᱾ ᱤᱱᱟᱹ ᱡᱤᱞ ᱞᱮᱠᱟ ᱤᱱᱟᱹ ᱫᱚ ᱡᱚᱢ ᱧᱟᱢᱚᱜᱼᱟ᱾ ᱛᱚ ᱱᱤᱛᱚᱜ ᱫᱚ ᱱᱟᱦᱟᱜ ᱚᱱᱟᱜᱤᱧ ᱯᱤᱴᱷᱟᱹᱭ ᱞᱟᱹᱜᱤᱫᱚᱜ᱾ ᱟᱨ ᱪᱮᱫ ᱞᱮᱠᱟᱧ ᱯᱤᱴᱷᱟᱹᱭᱟ ᱱᱟᱦᱟᱜ, ᱯᱤᱴᱷᱟᱹ ᱦᱩᱭ ᱠᱟᱛᱮ ᱤᱧ ᱧᱮᱞ ᱦᱚᱪᱚᱭᱮᱫ᱾ ᱱᱚᱛᱮ ᱨᱮ ᱛᱟᱵᱚᱱ ᱱᱚᱜᱼᱚᱭ ᱱᱚᱰᱤᱭᱟᱹ ᱯᱤᱴᱷᱟᱹ ᱤᱥᱤᱱ ᱠᱮᱜᱼᱟᱹᱧ᱾ ᱟᱫᱷᱟᱱ ᱫᱚᱧ ᱤᱥᱤᱱ ᱟᱠᱟᱫᱼᱟ, ᱟᱫᱷᱟᱱ ᱫᱚᱧ ᱪᱚᱸᱫᱟ ᱟᱠᱟᱫ ᱜᱮᱭᱟ᱾ ᱛᱚ ᱟᱹᱰᱤ ᱜᱟᱱ ᱫᱚ ᱵᱟᱝᱟ, ᱱᱚᱣᱟ ᱫᱚ ᱵᱤᱰᱟᱹᱣ ᱞᱮᱠᱟ ᱜᱮ ᱱᱟᱦᱟᱜ ᱤᱧ ᱯᱤᱴᱷᱟᱹ ᱟᱠᱟᱫᱼᱟ᱾ ᱛᱚ ᱯᱮᱭᱟ ᱱᱩᱠᱩ, ᱱᱚᱰᱮ ᱵᱟᱨᱭᱟ ᱟᱨ ᱩᱱᱤ ᱢᱤᱫᱴᱤᱡ ᱫᱚ ᱪᱚᱸᱫᱟ ᱟᱠᱟᱱᱟᱭ, ᱟᱹᱣᱨᱤ ᱤᱥᱤᱱᱚᱜᱼᱟ᱾ ᱛᱚ ᱱᱚᱝᱠᱟ ᱠᱟᱛᱮ ᱫᱚ ᱵᱟᱹᱧ ᱡᱚᱢ ᱵᱤᱰᱟᱹᱣ ᱟᱠᱟᱫᱼᱟ᱾ ᱟᱨ ᱛᱮᱦᱮᱧ ᱢᱟ ᱱᱚᱜᱼᱚᱭ ᱵᱮᱱᱟᱣ ᱠᱮᱜᱼᱟᱹᱧ, ᱛᱟᱵᱚ ᱟᱨ ᱡᱚᱢ ᱵᱤᱰᱟᱹᱣ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱚᱸ ᱛᱟᱵᱚᱱ ᱱᱚᱜᱼᱚᱭ ᱡᱟᱣ ᱞᱮᱠᱟ ᱜᱮ ᱰᱤᱭᱩᱴᱤ ᱨᱮ ᱡᱚᱭᱮᱱ ᱦᱩᱭᱩᱜ ᱠᱟᱱᱟ, ᱡᱚᱭᱮᱱ ᱦᱩᱭᱩᱜ ᱠᱟᱱᱟ᱾ ᱛᱚ ᱱᱤᱛᱚᱜ ᱤᱧ ᱚᱰᱚᱠ ᱟᱠᱟᱱᱟᱹᱧ ᱢᱟᱨᱠᱮᱴ ᱤᱧ ᱥᱮᱱ, ᱦᱟᱴ ᱤᱧ ᱥᱮᱱᱚᱜ ᱞᱟᱹᱜᱤᱫᱚᱜ᱾ ᱟᱨ ᱱᱚᱛᱮ ᱦᱚᱨ ᱥᱮᱫ ᱨᱮ ᱢᱤᱱᱟᱹᱧᱟ, ᱵᱚᱥ ᱤᱧ ᱛᱟᱺᱜᱤ ᱟᱠᱟᱫ, ᱛᱤᱱᱨᱮ ᱦᱤᱡᱩᱜ ᱠᱟᱱᱟ᱾ ᱟᱨ ᱟᱵᱚ ᱱᱚᱝᱠᱟ ᱛᱮᱫᱚ 9ᱴᱟ ᱤᱱᱟᱹ 15 ᱠᱷᱚᱱᱟᱜ 20 ᱵᱷᱤᱛᱤᱨ ᱨᱮ ᱤᱱᱟᱹᱜ ᱨᱮ ᱦᱤᱡᱩᱜᱼᱟ᱾ ᱟᱨ ᱱᱤᱛᱚᱝ ᱦᱩᱭᱩᱜ ᱠᱟᱱᱟ 9ᱴᱟ 16, ᱛᱚ ᱛᱤᱱᱨᱮ ᱦᱤᱡᱩᱜ ᱠᱟᱱᱟ ᱱᱟᱦᱟᱜ᱾ ᱦᱮᱡ ᱞᱮᱱᱠᱷᱟᱱ ᱱᱚᱰᱮ ᱜᱤᱧ ᱫᱮᱡᱚᱜᱼᱟ᱾ ᱛᱮᱦᱮᱧ ᱫᱚ ᱟᱬᱜᱟᱛ ᱫᱷᱟᱨᱟ ᱨᱤᱧ ᱚᱰᱚᱠ ᱟᱠᱟᱱᱟ, ᱫᱤᱱ ᱜᱤᱧ ᱛᱟᱭᱚᱢᱚᱜᱼᱟ, ᱢᱮᱱ ᱜᱮᱴ ᱨᱮᱜᱤᱧ ᱫᱮᱡᱚᱜ ᱠᱟᱱᱟ᱾ ᱛᱚ ᱚᱱᱟ ᱤᱫᱤ ᱛᱮ ᱛᱮᱦᱮᱧ ᱫᱚ ᱟᱬᱜᱟᱛ ᱨᱤᱧ ᱚᱰᱚᱠ ᱟᱠᱟᱱᱟ, ᱢᱮᱱᱮᱫ ᱱᱚᱰᱮ ᱜᱮ ᱟᱵᱚ ᱪᱷᱟᱴᱠᱟ ᱨᱮᱜᱤᱧ ᱫᱮᱡᱚᱜᱼᱟ᱾ ᱤᱱᱟᱹ ᱫᱚ ᱢᱟᱲᱟᱝ ᱫᱷᱟᱨᱟ ᱨᱮ ᱥᱤᱴ ᱧᱟᱢᱚᱜᱼᱟ, ᱥᱤᱴ ᱢᱟ ᱡᱚᱛᱚ ᱜᱮ ᱚᱱᱠᱟᱱ ᱜᱮᱭᱟ, ᱛᱚ ᱢᱟᱲᱟᱝ ᱫᱷᱟᱨᱟ ᱨᱮᱢ ᱫᱩᱲᱩᱵ ᱠᱚᱜᱼᱟ᱾ ᱚᱱᱟ ᱤᱫᱤ ᱛᱮ ᱱᱟᱦᱟᱜ ᱛᱟᱵᱚᱱ ᱢᱟᱲᱟᱝ ᱨᱮ, ᱦᱳᱭ, ᱱᱚᱰᱮ ᱜᱤᱧ ᱚᱰᱚᱠ ᱟᱠᱟᱱᱟᱹᱧ᱾ ᱟᱨ ᱢᱮᱱ, ᱦᱳᱭ, ᱱᱟᱦᱟᱜ ᱜᱚᱴᱟᱭ ᱟᱹᱪᱩᱨ ᱯᱩᱨᱟᱹᱣᱟᱭ, ᱛᱚ ᱱᱚᱰᱮ ᱠᱷᱚᱱᱟᱜ ᱫᱚ ᱚᱰᱚᱠᱟᱭ 9:30 ᱨᱮ, 9:30 ᱨᱮ᱾ ᱟᱨ ᱛᱤᱱᱨᱮ ᱦᱤᱡᱩᱜ ᱠᱟᱱᱟ ᱱᱟᱦᱟᱜ, ᱛᱟᱺᱜᱤ ᱟᱠᱟᱫᱟᱹᱧ᱾ ᱚᱠᱟ ᱦᱤᱞᱳᱜ ᱛᱟᱺᱜᱤ ᱠᱟᱜᱼᱟᱹᱧ, ᱤᱱᱟᱹ ᱦᱤᱞᱳᱜ ᱫᱚ ᱟᱹᱰᱤ ᱞᱮᱴ ᱯᱚᱨᱮ ᱟᱹᱜᱩᱭᱟᱭ, ᱱᱚᱛᱮ ᱟᱹᱰᱤ ᱜᱟᱱ ᱜᱮ ᱞᱮᱴᱟ᱾ ᱟᱨ ᱢᱟᱲᱟᱝ ᱫᱷᱟᱨᱟ ᱨᱤᱧ ᱚᱰᱚᱠ ᱠᱚᱜ ᱠᱷᱟᱱ ᱚᱱᱠᱟᱧ ᱵᱩᱡᱷᱟᱹᱣᱟ ᱛᱟᱺᱜᱤ ᱞᱟᱸᱜᱟᱜ ᱠᱟᱱ ᱞᱮᱠᱟᱧ ᱚᱱᱠᱟ᱾ ᱛᱚ ᱛᱤᱱᱨᱮ ᱦᱤᱡᱩᱜ ᱠᱟᱱᱟ ᱱᱟᱦᱟᱜ ᱯᱮ ᱠᱚᱭᱚᱜ ᱠᱚᱭᱚᱜ ᱛᱮ ᱦᱚᱴᱚᱜ ᱠᱚ ᱡᱤᱞᱤᱧ ᱪᱟᱵᱟᱜ ᱠᱟᱱᱟ᱾ ᱟᱨ ᱥᱤᱛᱩᱝ ᱠᱟᱱᱟ ᱱᱚᱰᱮ ᱫᱟᱨᱮ ᱵᱩᱴᱟᱹ ᱨᱮ᱾ ᱱᱚᱜᱼᱚ ᱱᱚᱣᱟ ᱪᱮᱫ ᱫᱟᱨᱮ ᱠᱟᱱ ᱪᱚᱝ, ᱱᱚᱜᱼᱚᱭ ᱱᱚᱰᱮ ᱛᱮ, ᱚᱱᱟᱛᱮ ᱩᱢᱩᱞ ᱧᱚᱜ ᱟᱠᱟᱱᱟ᱾ ᱱᱚᱛᱮ ᱛᱚ ᱱᱚᱰᱮ ᱜᱮ ᱛᱤᱸᱜᱩ ᱟᱠᱟᱱᱟᱹᱧ ᱟᱨ ᱦᱮᱡ ᱞᱮᱱ ᱜᱮ ᱱᱟᱦᱟᱜ ᱥᱮᱱᱚᱜ ᱟᱵᱚᱱ᱾ CRCF ᱵᱚᱥ ᱥᱮᱱᱚᱜ ᱠᱟᱱᱟ᱾ ᱱᱚᱣᱟ ᱫᱚ ᱚᱠᱟ ᱢᱮᱰᱤᱠᱮᱞ ᱥᱮ ᱚᱠᱟ ᱤᱫᱤᱭᱮᱫ ᱠᱚᱣᱟ? ᱟᱨ ᱟᱵᱚᱣᱟᱜ ᱫᱚ ᱦᱟᱱᱮ ᱦᱟᱱᱛᱮ ᱠᱷᱚᱱᱟᱜ ᱦᱤᱡᱩᱜ ᱠᱟᱱᱟ, ᱦᱟᱱᱮ ᱫᱟᱯᱨᱟᱢ ᱮᱱᱟ ᱠᱤᱱ᱾ ᱫᱮᱡ ᱮᱱᱟᱹᱧ ᱟᱨ ᱯᱩᱨᱟᱹ ᱯᱷᱟᱸᱠᱟ ᱜᱮ᱾ ᱢᱟᱲᱟᱝ ᱩᱛᱟᱹᱨ ᱨᱮ ᱛᱟᱵᱚᱱ ᱱᱚᱝᱠᱟ ᱛᱮᱜᱮ ᱯᱨᱚᱛᱷᱚᱢ ᱤᱫᱤᱭᱟ ᱥᱮ, ᱱᱤᱛᱚᱜ ᱯᱩᱨᱟᱹ ᱯᱷᱟᱸᱠᱟ ᱜᱮᱭᱟ᱾ शर्ट में तो नहीं है, उसमें पैंट में ज़्यादा हमारे पहले ये भी पहन ᱪᱟᱛᱚᱢ ᱟᱛᱮᱱ ᱛᱮᱦᱮᱧ ᱦᱚᱸ ᱵᱚᱥ ᱤᱧ ᱛᱟᱺᱜᱤ ᱟᱠᱟᱫᱼᱟ, ᱥᱚᱠᱛᱚ ᱫᱟᱜ ᱮ ᱧᱩᱨᱮᱜᱼᱟᱭ᱾ ᱪᱟᱛᱚᱢ ᱩᱢᱩᱞ ᱨᱮ ᱱᱚᱰᱮ ᱱᱚᱜᱼᱚᱭ ᱛᱟᱨᱟᱝ ᱥᱚᱠᱛᱚ ᱧᱩᱨᱮᱜᱼᱟᱭ, ᱟᱨ ᱱᱚᱛᱮ ᱥᱤᱠᱲᱤᱡ ᱠᱚᱠᱚ ᱜᱮᱜᱮᱨ ᱠᱟᱱᱟ᱾ ᱫᱟᱜ ᱡᱟᱹᱯᱩᱫ ᱡᱟᱹᱯᱩᱫ ᱛᱮᱦᱮᱧ ᱦᱚᱸ ᱫᱟᱠᱟᱧ ᱵᱷᱮᱡᱟ ᱠᱟᱫᱟᱹᱧ ᱟᱨ ᱥᱚᱠᱛᱚ ᱫᱟᱜ ᱮ ᱧᱩᱨᱮᱜᱼᱟᱭ᱾ ᱱᱚᱰᱮ ᱛᱤᱸᱜᱩ ᱞᱮᱱ ᱛᱟᱦᱮᱱᱤᱧ, ᱮᱢ ᱜᱚᱫ ᱠᱟᱫᱟᱹᱧ, ᱤᱱᱟᱹ ᱵᱚᱥ ᱫᱚ ᱥᱮᱱ ᱮᱱᱟ᱾ ᱯᱩᱨᱟᱹ ᱠᱷᱟᱹᱞᱤ ᱞᱚᱦᱚᱫ ᱪᱟᱵᱟᱭᱮᱱᱟᱹᱧ᱾ ᱟᱹᱭᱩᱵ ᱥᱚᱢᱚᱭ ᱱᱚᱛᱮ ᱵᱟᱨᱦᱮ ᱥᱮᱱ ᱫᱟᱬᱟ ᱵᱟᱲᱟᱧ ᱦᱮᱡ ᱟᱠᱟᱱᱟᱹᱧ ᱟᱨ ᱮᱱᱟᱝ ᱫᱚ ᱟᱹᱰᱤ ᱥᱚᱠᱛᱚ ᱫᱟᱜ ᱮ ᱩᱱᱟᱹ ᱞᱮᱫ ᱛᱟᱦᱮᱱᱚᱜ, ᱚᱱᱟ ᱠᱷᱟᱹᱛᱤᱨ ᱦᱟᱸᱜ ᱤᱱᱟᱹ ᱢᱟᱨᱥᱟᱞ ᱫᱷᱟᱨᱟ ᱨᱮᱫᱚ ᱛᱟᱵᱚᱱ ᱵᱟᱹᱧ ᱦᱮᱡ ᱞᱮᱱᱟ᱾ ᱟᱨ ᱱᱤᱛᱚᱜ ᱱᱚᱜᱼᱚᱭ ᱟᱹᱭᱩᱵ ᱟᱠᱟᱱᱟ, ᱵᱟᱹᱛᱤ ᱢᱟᱨᱥᱟᱞ ᱛᱮᱜᱮ ᱡᱟᱦᱟᱸ ᱫᱟᱬᱟ ᱵᱟᱲᱟ᱾ ᱟᱨ ᱵᱟᱡᱟᱨ ᱡᱟᱭᱜᱟ ᱨᱮᱢᱟ ᱱᱚᱜᱼᱚ ᱱᱚᱝᱠᱟ ᱵᱟᱹᱛᱤ ᱠᱚ ᱜᱚᱴᱟ ᱛᱟᱦᱮᱸ ᱠᱚᱜᱼᱟ ᱥᱮ, ᱮᱱᱠᱷᱟᱱ ᱱᱤᱛᱚᱝ ᱡᱚᱦᱚᱜ ᱛᱟᱲᱟᱢ ᱦᱚᱸᱜᱮ, ᱫᱟᱬᱟ ᱵᱟᱲᱟ ᱦᱚᱸᱜᱮ ᱴᱷᱤᱠ ᱜᱮ ᱵᱩᱡᱷᱟᱹᱜᱼᱟ᱾ ᱟᱨ ᱜᱚᱴᱟ ᱫᱷᱟᱨᱮ ᱫᱷᱟᱨᱮ ᱛᱮ ᱵᱟᱹᱛᱤ ᱠᱚ, ᱛᱟᱞᱟ ᱠᱚᱛᱮ ᱦᱚᱸ ᱜᱚᱴᱟ ᱜᱮ᱾ ᱮᱱᱠᱷᱟᱱ ᱱᱤᱛᱚᱝ ᱫᱚ ᱪᱮᱨᱦᱟ ᱫᱷᱟᱨᱟ ᱫᱟᱬᱟ ᱵᱟᱲᱟ ᱵᱩᱡᱷᱟᱹᱜᱼᱟ᱾ ᱱᱚᱛᱮ ᱵᱟᱹᱛᱤ ᱢᱟᱨᱥᱟᱞ ᱟᱨ ᱦᱚᱭ ᱦᱤᱸᱥᱤᱫ ᱠᱚᱦᱚᱸ ᱪᱮᱨᱦᱟ ᱫᱷᱟᱨᱟ ᱵᱩᱡᱷᱟᱹᱜᱼᱟ᱾ ᱛᱚ ᱚᱱᱟ ᱤᱫᱤ ᱛᱮ ᱱᱟᱦᱟᱜ ᱛᱟᱵᱚᱱ ᱱᱤᱛᱚᱝ ᱦᱮᱡ ᱟᱠᱟᱱᱟᱹᱧ᱾ ᱟᱨ ᱱᱤᱛᱚᱝ ᱥᱚᱢᱚᱭ ᱦᱩᱭᱩᱜ ᱠᱟᱱᱟ 8ᱴᱟ 5 ᱦᱩᱭ ᱜᱚᱫ ᱟᱠᱟᱱᱟ᱾ ᱛᱚ ᱨᱩᱣᱟᱹᱲ ᱞᱟᱹᱜᱤᱫ ᱤᱧ᱾ ᱜᱟᱹᱰᱤ ᱠᱚ ᱢᱤᱫ ᱨᱟᱦᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ, ᱠᱷᱟᱴᱚ ᱫᱷᱟᱨᱟ ᱯᱟᱨᱟᱵᱽ ᱵᱟᱥᱠᱮ᱾ ᱛᱚ ᱟᱹᱲᱤᱥ ᱫᱷᱟᱨᱟ ᱜᱮ ᱵᱩᱡᱷᱟᱹᱜ ᱠᱟᱱᱟ, ᱵᱟᱥᱠᱮ ᱛᱟᱨᱟᱢ ᱟᱹᱲᱤᱥ ᱜᱮ ᱵᱩᱡᱷᱟᱹᱜᱼᱟ᱾ ᱟᱨ ᱱᱚᱝᱠᱟ ᱛᱮᱭᱟᱜ ᱵᱟᱹᱛᱤ ᱫᱚ ᱵᱟᱭ ᱡᱩᱞᱩᱜ ᱠᱟᱱᱟ, ᱱᱤᱛᱚᱝ ᱠᱚ ᱡᱩᱛ ᱨᱮ ᱫᱩᱲᱩᱵ ᱠᱟᱛᱮᱱ᱾ ᱟᱨ ᱱᱚᱰᱮ ᱫᱚ ᱛᱟᱵᱚᱱ ᱢᱮᱱ ᱜᱮᱴ ᱱᱚᱜᱼᱚᱭ ᱱᱚᱜᱼᱚ ᱱᱚᱝᱠᱟ ᱧᱮᱞᱚᱜᱼᱟ ᱟᱹᱭᱩᱵ ᱥᱚᱢᱚᱭ ᱫᱚ᱾ ᱚᱱᱮ ᱚᱱᱛᱮ ᱨᱮ ᱚᱱᱮ ᱛᱟᱨᱟᱝ ᱜᱮᱴ ᱫᱚ᱾ ᱟᱨ ᱟᱹᱭᱩᱵ ᱥᱚᱢᱚᱭ ᱱᱚᱜᱼᱚ ᱱᱚᱝᱠᱟ ᱵᱩᱡᱷᱟᱹᱜᱼᱟ ᱟᱵᱚ ᱴᱟᱣᱩᱱᱥᱤᱯ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾